ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱮᱫ ᱟᱹᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱟᱨ ᱛᱮᱦᱮᱧ ᱫᱚ ᱱᱚᱜᱼᱚᱭ 5 ᱛᱟᱹᱨᱤᱠᱷ, ᱨᱚᱵᱤᱵᱟᱨ ᱠᱟᱱᱟ᱾ ᱟᱨ ᱱᱤᱛᱚᱝ ᱤᱧ ᱱᱚᱜᱼᱚᱭ ᱥᱮᱛᱟᱜ ᱛᱟᱲᱟᱢᱤᱧ ᱚᱰᱚᱠ ᱟᱠᱟᱱᱟ᱾ ᱛᱚ ᱵᱷᱤᱰᱤᱭᱳ ᱨᱮ ᱛᱟᱵᱚᱱ ᱠᱚᱱᱴᱤᱱᱤᱭᱩ ᱛᱟᱦᱮᱱ ᱯᱮ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱰᱮ ᱢᱚᱨᱱᱤᱝ ᱣᱟᱠ ᱠᱷᱚᱱᱟᱜ ᱜᱤᱧ ᱮᱛᱚᱦᱚᱵᱮᱜᱼᱟ᱾ ᱛᱚ ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱥᱟᱵᱥᱠᱨᱟᱭᱤᱵ ᱠᱟᱜ ᱯᱮ᱾ ᱟᱨ ᱛᱮᱦᱮᱧ ᱫᱚ ᱱᱟᱦᱟᱜ ᱚᱱᱮ ᱢᱤᱫᱴᱤᱡ ᱪᱮᱫ ᱯᱨᱳᱜᱨᱟᱢ ᱞᱮᱠᱟ ᱢᱮᱱᱟᱜᱼᱟ᱾ ᱯᱨᱳᱜᱨᱟᱢ ᱫᱚ ᱢᱟᱱᱮ ᱪᱮᱫ, ᱢᱤᱫᱴᱤᱡ ᱠᱚᱢᱯᱤᱴᱤᱥᱚᱱ ᱞᱮᱠᱟ ᱢᱮᱱᱟᱜᱼᱟ᱾ ᱛᱚ ᱛᱮᱦᱮᱧ ᱫᱚ ᱛᱟᱲᱟᱢ ᱦᱮᱯᱨᱟᱣ ᱠᱚ ᱫᱚᱦᱚ ᱟᱠᱟᱫᱼᱟ᱾ ᱟᱫᱚ ᱚᱸᱰᱮ ᱜᱤᱧ ᱥᱮᱱᱚᱜ ᱠᱟᱱᱟ ᱱᱟᱦᱟᱜ᱾ ᱥᱚᱢᱚᱭ ᱫᱚ ᱮᱢ ᱟᱠᱟᱫ ᱠᱚ 7ᱴᱟ ᱠᱷᱚᱱᱟᱜ, ᱠᱚᱲᱟᱣᱟᱜ ᱫᱚ 7ᱴᱟ ᱠᱷᱚᱱᱟᱜ ᱟᱨ ᱠᱩᱲᱤᱭᱟᱜ ᱫᱚ 7ᱴᱟ 15᱾ ᱛᱚ ᱚᱸᱰᱮ ᱜᱤᱧ ᱥᱮᱱᱚᱜ ᱠᱟᱱᱟ ᱱᱟᱦᱟᱜ᱾ ᱟᱨ ᱡᱚᱲᱟᱣ ᱠᱟᱛᱮ ᱛᱟᱵᱚᱱ ᱛᱟᱦᱮᱱ ᱯᱮ, ᱧᱮᱞ ᱦᱚᱪᱚ ᱵᱚᱱᱟᱹᱧ ᱪᱮᱫ ᱞᱮᱠᱟ ᱱᱟᱦᱟᱜ ᱛᱟᱲᱟᱢ ᱦᱮᱯᱨᱟᱣ ᱦᱩᱭᱩᱜ ᱠᱟᱱᱟ᱾ ᱟᱨ ᱫᱟᱹᱲ ᱠᱚᱫᱚ ᱵᱟᱝᱟ, ᱠᱷᱟᱹᱞᱤ ᱛᱟᱲᱟᱢ ᱛᱮ ᱛᱤᱱᱟᱹᱜ ᱡᱤᱞᱤᱧ ᱱᱟᱦᱟᱜ ᱠᱚ ᱛᱟᱲᱟᱢ ᱦᱚᱪᱚ ᱠᱟᱱᱟ, ᱧᱮᱞ ᱦᱚᱪᱚ ᱵᱚᱱᱟᱹᱧ᱾ ᱟᱨ ᱛᱟᱲᱟᱢ ᱵᱤᱰᱟᱹᱣ ᱤᱧ ᱦᱚᱸ ᱱᱟᱦᱟᱜ ᱛᱟᱵᱚᱱᱤᱧ ᱯᱟᱨᱴᱤᱥᱤᱯᱮᱴ ᱵᱤᱰᱟᱹᱣᱮᱫᱼᱟ᱾ ᱛᱚ ᱥᱮᱴᱮᱨ ᱞᱮᱱ ᱜᱮᱵᱚᱱ, ᱟᱨ ᱤᱱᱟᱹᱜ ᱛᱮᱜᱮ ᱱᱟᱦᱟᱜ ᱵᱚᱱ ᱥᱮᱴᱮᱨ ᱜᱚᱫᱚᱜᱼᱟ᱾ ᱟᱨ ᱱᱤᱛᱚᱝ ᱱᱚᱜᱼᱚᱭ ᱥᱚᱢᱚᱭ ᱠᱚᱫᱚ 6ᱴᱟ, ᱦᱳᱭ, 6ᱴᱟ 45 ᱦᱩᱭ ᱜᱚᱫᱚᱜ ᱠᱟᱱᱟ᱾ ᱛᱚ ᱤᱱᱟᱹᱜ ᱛᱮᱜᱮ ᱱᱟᱦᱟᱜ ᱵᱚᱱ ᱥᱮᱴᱮᱨᱚᱜᱼᱟ᱾ ᱛᱚ ᱧᱮᱞ ᱦᱚᱪᱚ ᱵᱚᱱᱟᱹᱧ ᱱᱟᱦᱟᱜ ᱛᱤᱱᱟᱹᱜ ᱥᱟᱸᱜᱮ ᱠᱚ ᱛᱟᱲᱟᱢᱮᱫᱼᱟ ᱠᱚ ᱟᱨ ᱪᱮᱫ ᱞᱮᱠᱟ ᱠᱚ ᱛᱟᱲᱟᱢᱮᱫᱼᱟ ᱱᱟᱦᱟᱜ ᱤᱧ ᱧᱮᱞ ᱦᱚᱪᱚᱭᱮᱫ ᱵᱚᱱᱟ᱾ ᱞᱟᱭᱤᱱ ᱟᱠᱟᱱᱟ ᱠᱚ ᱱᱩᱠᱩ, ᱯᱮᱠᱮᱴ ᱠᱚ ᱮᱢᱟ ᱠᱚ ᱠᱟᱱᱟ᱾ ᱵᱷᱤᱛᱤᱨ ᱨᱮ ᱪᱮᱫ ᱠᱚ ᱡᱚᱢ ᱡᱤᱱᱤᱥ ᱠᱚᱠᱚ ᱫᱚᱦᱚ ᱟᱠᱟᱫᱼᱟ, ᱯᱷᱨᱩᱴᱤ ᱠᱚ ᱟᱨ ᱞᱮᱥ ᱠᱚ, ᱵᱤᱥᱠᱩᱴ ᱠᱚ, ᱮᱢᱟᱱ ᱛᱮᱭᱟᱜ ᱡᱚᱢᱟᱜ ᱠᱚ ᱫᱚᱦᱚ ᱟᱠᱟᱫᱼᱟ᱾ ᱦᱟᱱᱠᱩ ᱚᱠᱚᱭ ᱠᱚᱠᱚ ᱛᱟᱭᱚᱢ ᱞᱮᱱᱟ, ᱩᱱᱠᱩ ᱫᱚ ᱱᱤᱛᱚᱝ ᱮᱱᱟᱝ ᱠᱚ ᱦᱤᱡᱩᱜ ᱠᱟᱱᱟ᱾ ᱛᱮᱦᱮᱧᱟᱜ ᱱᱟᱥᱛᱟ ᱫᱚ ᱛᱟᱵᱚᱱ ᱱᱚᱛᱮ ᱨᱮ ᱱᱚᱜᱼᱚᱭ ᱨᱩᱴᱤᱧ ᱵᱮᱱᱟᱣ ᱟᱠᱟᱫᱼᱟ, ᱱᱚᱜᱼᱚᱭ ᱛᱟᱨᱟᱝ᱾ ᱟᱨ ᱱᱚᱛᱮ ᱨᱮ ᱪᱟᱧ ᱞᱚᱞᱚ ᱟᱠᱟᱫᱼᱟ᱾ ᱱᱮᱛᱟᱨ ᱢᱟ ᱨᱮᱭᱟᱲ ᱫᱤᱱ ᱠᱟᱱᱟ ᱥᱮ, ᱚᱱᱟ ᱤᱫᱤ ᱛᱮ ᱪᱟ ᱥᱟᱞᱟᱜ ᱜᱮ, ᱪᱟ ᱦᱚᱸ ᱱᱚᱛᱮᱢ ᱧᱩᱭᱟ ᱟᱨ ᱚᱱᱟ ᱥᱟᱞᱟᱜ ᱨᱩᱴᱤ ᱦᱚᱸᱢ ᱡᱚᱢᱟ, ᱛᱤᱱᱟᱹᱜ ᱮᱢ ᱩᱛᱩ ᱵᱟᱲᱟᱭᱟ᱾ ᱚᱱᱟ ᱤᱫᱤ ᱛᱮ ᱱᱟᱦᱟᱜ ᱪᱟ ᱜᱤᱧ ᱞᱚᱞᱚ ᱟᱠᱟᱫᱼᱟ᱾ ᱟᱨ ᱱᱤᱭᱟᱹ ᱜᱮ ᱱᱟᱦᱟᱜ ᱵᱚᱱ ᱱᱟᱥᱛᱟᱭᱮᱫᱼᱟ ᱛᱮᱦᱮᱧ ᱫᱚ᱾ ᱟᱨ ᱱᱚᱜᱼᱚᱭ ᱱᱚᱛᱮ ᱨᱮ ᱱᱚᱜᱼᱚᱭ ᱮᱱᱟᱝ ᱛᱟᱦᱮᱱᱚᱜ ᱡᱟᱦᱟᱸ ᱛᱟᱲᱟᱢ ᱦᱮᱯᱨᱟᱣ ᱪᱟᱞᱟᱣ ᱞᱮᱱ ᱛᱟᱦᱮᱱ ᱵᱚᱱ, ᱛᱚ ᱱᱚᱜᱼᱚᱭ ᱱᱚᱣᱟ ᱠᱚ ᱮᱢ ᱟᱠᱟᱫᱼᱟ᱾ ᱪᱮᱫ ᱢᱮᱱᱟᱜᱼᱟ ᱱᱚᱣᱟ ᱵᱷᱤᱛᱤᱨ ᱨᱮ, ᱧᱮᱞ ᱦᱚᱪᱚᱭᱮᱫ ᱵᱚᱱᱟᱹᱧ ᱱᱟᱦᱟᱜ᱾ ᱪᱮᱛᱟᱱ ᱨᱮᱫᱚ ᱢᱤᱴᱷᱟ ᱠᱚᱠᱚ, ᱢᱤᱴᱷᱟ ᱪᱤᱛᱨᱚ ᱠᱚᱠᱚ ᱮᱢ ᱟᱠᱟᱫᱼᱟ, ᱛᱚ ᱵᱷᱤᱛᱤᱨ ᱨᱮ ᱪᱮᱫ ᱢᱮᱱᱟᱜᱼᱟ ᱧᱮᱞ ᱦᱚᱪᱚᱭᱮᱫ ᱵᱚᱱᱟᱹᱧ ᱦᱟᱸᱜ᱾ ᱟᱨ ᱮᱱᱟᱝ ᱚᱱᱟ ᱛᱟᱲᱟᱢ ᱡᱚᱦᱚᱜ ᱱᱚᱝᱠᱟ ᱥᱤᱥᱴᱮᱢ ᱞᱮᱫᱼᱟ ᱠᱚ, ᱯᱩᱨᱟᱹ ᱨᱮᱞ ᱜᱟᱹᱰᱤ ᱞᱮᱠᱟ ᱠᱚ ᱱᱚᱝᱠᱟ ᱥᱤᱫᱷᱟᱹ ᱠᱚ ᱛᱤᱸᱜᱩ ᱦᱚᱪᱚ, ᱢᱟᱱᱮ ᱞᱟᱭᱤᱱ ᱦᱚᱪᱚ ᱟᱠᱟᱫ, ᱱᱚᱝᱠᱟ ᱢᱤᱫ ᱥᱤᱫᱷᱟᱹ ᱛᱮᱫᱚ ᱵᱟᱝ ᱜᱟᱱᱚᱜ, ᱱᱚᱝᱠᱟ ᱥᱤᱫᱷᱟᱹ ᱫᱚ ᱵᱟᱝ ᱜᱮ, ᱢᱟᱱᱮ ᱯᱟᱹᱪᱷᱞᱟᱹ ᱥᱤᱫᱷᱟᱹ ᱛᱮ᱾ ᱮᱱᱠᱷᱟᱱ ᱚᱠᱚᱭ ᱯᱟᱹᱪᱷᱞᱟᱹ ᱥᱤᱫᱷᱟᱹ ᱢᱟ ᱚᱠᱚᱭ ᱡᱩᱫᱤ ᱢᱟᱲᱟᱝ ᱨᱮ ᱛᱤᱸᱜᱩ ᱠᱚᱜᱼᱟᱭ, ᱮᱱᱠᱷᱟᱱ ᱩᱱᱤ ᱢᱟ ᱢᱟᱲᱟᱝ ᱜᱮ ᱛᱟᱲᱟᱢ ᱪᱟᱞᱟᱜᱼᱟᱭ ᱥᱮ, ᱚᱱᱟ ᱤᱫᱤ ᱛᱮ᱾ ᱟᱨ ᱟᱵᱚ ᱢᱟ ᱯᱟᱹᱪᱷᱞᱟᱹ ᱥᱮᱫ ᱨᱮ ᱛᱤᱸᱜᱩ ᱞᱮᱱ ᱛᱟᱦᱮᱱᱚᱜ, ᱮᱱᱠᱷᱟᱱ ᱟᱨ ᱵᱟᱹᱧ ᱥᱮᱴᱮᱨ ᱫᱟᱲᱮᱭᱟᱫ ᱠᱚᱣᱟ᱾ ᱚᱱᱟ ᱤᱫᱤ ᱛᱮ ᱱᱟᱦᱟᱜ ᱯᱨᱟᱭᱤᱡᱽ ᱠᱚᱫᱚ ᱵᱟᱵᱚᱱ ᱧᱟᱢ ᱞᱮᱫᱟ, ᱯᱨᱟᱭᱤᱡᱽ ᱠᱚ ᱫᱚᱦᱚ ᱞᱮᱫ ᱛᱟᱦᱮᱱᱚᱜ ᱯᱮᱭᱟ᱾ ᱟᱫᱚ ᱱᱚᱜᱼᱚ ᱱᱟ ᱡᱚᱢ ᱜᱮ ᱟᱹᱜᱩ ᱠᱟᱛᱮᱱ ᱦᱮᱡ ᱦᱩᱭᱱᱟ᱾ ᱛᱚ ᱱᱤᱭᱟᱹ ᱨᱮᱦᱚᱸ ᱧᱟᱢ ᱮᱱᱟ᱾ ᱟᱫᱚ ᱧᱮᱞ ᱦᱚᱪᱚᱭᱮᱫ ᱵᱮᱱᱟᱹᱧ ᱱᱟᱦᱟᱜ ᱪᱮᱫ ᱢᱮᱱᱟᱜᱼᱟ ᱵᱷᱤᱛᱤᱨ ᱨᱮ᱾ ᱧᱮᱞ ᱛᱮᱫᱚ ᱟᱹᱰᱤ ᱥᱤᱵᱤᱞ ᱧᱮᱞᱚᱜ ᱠᱟᱱᱟ, ᱱᱚᱣᱟ ᱜᱮ ᱦᱩᱱᱟᱹᱝ ᱠᱚ ᱫᱚᱦᱚ ᱠᱟᱜ ᱠᱷᱟᱱ᱾ ᱵᱷᱤᱛᱤᱨ ᱨᱮ ᱱᱚᱜᱼᱚ ᱱᱚᱣᱟ ᱠᱚ ᱫᱚᱦᱚ ᱟᱠᱟᱜᱼᱟ, ᱱᱚᱜᱼᱚᱭ ᱛᱟᱨᱟᱝ᱾ ᱱᱚᱣᱟ 5 ᱴᱟᱠᱟ, 5 ᱪᱮ 10? 5 ᱴᱟᱠᱟ ᱦᱟᱸᱜ ᱠᱚ ᱥᱟᱢᱵᱟᱣ ᱟᱠᱟᱜᱼᱟ᱾ ᱟᱨ ᱱᱚᱜᱼᱚ ᱱᱚᱣᱟ ᱫᱚ, ᱱᱚᱣᱟ 10 ᱴᱟᱠᱟ ᱦᱟᱸᱜ, 10 ᱴᱟᱠᱟ ᱵᱤᱥᱠᱩᱴ᱾ ᱟᱨ ᱱᱚᱣᱟ 10 ᱴᱟᱠᱟ᱾ ᱱᱚᱣᱟ ᱫᱚ ᱠᱮᱠ ᱞᱮᱠᱟᱱᱟᱜ, ᱱᱚᱣᱟ 10 ᱴᱟᱠᱟ᱾ ᱡᱚᱛᱚ ᱛᱮᱫᱚ 50 ᱴᱟᱠᱟ ᱨᱮᱱᱟᱜ ᱠᱚ ᱥᱟᱢᱵᱟᱣ ᱟᱠᱟᱜᱼᱟ᱾ ᱟᱨ ᱱᱚᱜᱼᱚ ᱱᱚᱰᱮ ᱱᱩᱠᱤᱱ ᱵᱟᱨᱭᱟ, ᱱᱩᱠᱤᱱ ᱫᱚ ᱢᱤᱴᱷᱟ ᱞᱮᱠᱟᱱ ᱠᱤᱱ ᱠᱟᱱᱟ ᱠᱚ, ᱱᱩᱠᱤᱱ ᱠᱚ ᱯᱚᱴᱚᱢ ᱮᱥᱮᱫ ᱟᱠᱟᱫ ᱠᱤᱱᱟ᱾ ᱱᱤᱛᱚᱝ ᱫᱚ ᱱᱚᱜᱼᱚᱭ ᱤᱧ ᱞᱟᱛᱟᱨ ᱥᱮᱱ ᱤᱧ ᱦᱮᱡ ᱟᱠᱟᱱᱟ᱾ ᱟᱨ ᱟᱵᱚ ᱥᱟᱢᱱᱟ ᱥᱟᱢᱱᱮᱧ ᱟᱬᱜᱚ ᱟᱠᱟᱱᱟ᱾ ᱱᱚᱜᱼᱚ ᱱᱚᱛᱮ, ᱱᱚᱛᱮ ᱚᱱᱮ ᱯᱟᱹᱪᱷᱞᱟᱹ ᱥᱮᱫ ᱚᱱᱮ ᱜᱟᱹᱰᱤ ᱧᱮᱞᱚᱜ ᱠᱟᱱᱟ, ᱱᱚᱛᱮ ᱨᱮ ᱦᱚᱨ ᱚᱱᱠᱟ ᱛᱮᱢᱟ᱾ ᱛᱚ ᱱᱚᱜᱼᱚ ᱱᱚᱛᱮᱧ ᱦᱮᱡ ᱟᱠᱟᱱᱟ ᱟᱨ ᱛᱮᱦᱮᱧᱟᱜ ᱯᱟᱜᱚ ᱫᱚ ᱯᱩᱨᱟᱹ ᱨᱤᱢᱤᱞᱮᱜᱼᱟᱭ, ᱨᱤᱢᱤᱞ ᱥᱤᱛᱩᱝ, ᱨᱤᱢᱤᱞ ᱥᱤᱛᱩᱝ᱾ ᱥᱤᱛᱩᱝ ᱫᱚ ᱩᱱᱟᱹᱜ ᱵᱟᱝ, ᱮᱱᱟᱝ ᱥᱮᱛᱟᱜ ᱫᱚ ᱟᱹᱰᱤ ᱡᱳᱨᱮ ᱥᱤᱛᱩᱝ ᱠᱮᱫ ᱛᱟᱦᱮᱱᱚᱜ᱾ ᱱᱤᱛᱚᱝ ᱫᱚ ᱯᱩᱨᱟᱹ ᱨᱤᱢᱤᱞ ᱟᱠᱟᱫᱼᱟᱭ ᱟᱨ ᱦᱚᱞᱟ ᱢᱟᱦᱫᱮᱨ ᱢᱟ ᱡᱟᱹᱯᱩᱫᱮᱫ ᱛᱟᱦᱮᱱᱮ᱾ ᱛᱚ ᱛᱮᱦᱮᱧ ᱦᱚᱸ ᱱᱟᱜ ᱦᱤᱡᱩᱜ ᱜᱮᱭᱟ ᱯᱟᱞᱮᱱᱚᱜ᱾ ᱟᱫᱚ ᱱᱚᱛᱮᱧ ᱦᱮᱡ ᱟᱠᱟᱱᱟ ᱱᱟᱜ ᱟᱲᱟᱜ ᱤᱫᱤ, ᱛᱚ ᱚᱱᱟᱜᱤᱧ ᱤᱫᱤ ᱞᱟᱹᱜᱤᱫᱚᱜ᱾ ᱟᱨ ᱱᱚᱜᱼᱚ ᱱᱚᱛᱮ ᱨᱮ ᱱᱚᱜᱼᱚᱭ ᱠᱩᱫ ᱫᱟᱨᱮ, ᱱᱚᱣᱟ ᱫᱚ ᱡᱚᱜ ᱜᱮᱭᱟ ᱡᱚ ᱫᱚ, ᱟᱫᱚ ᱱᱤᱛᱚᱜ ᱢᱟ ᱚᱱᱟ ᱥᱤᱡᱮᱱ ᱵᱟᱝ ᱠᱟᱱᱟ ᱡᱚᱜ ᱨᱮᱱᱟᱜ ᱢᱟ᱾ ᱛᱚ ᱡᱚᱜᱼᱟ ᱱᱚᱰᱮ ᱥᱩᱨ ᱨᱮ, ᱱᱚᱜᱼᱚᱭ ᱚᱛ ᱠᱷᱚᱱᱟᱜ ᱜᱮ ᱥᱮᱴᱮᱨᱚᱜᱼᱟ ᱱᱤᱭᱟᱹ ᱠᱚᱨᱮ᱾ ᱛᱚ ᱡᱟᱦᱟᱱᱟᱜ ᱤᱭᱟᱹ ᱡᱚᱦᱚᱜ ᱫᱚ, ᱡᱚᱢ ᱥᱟᱱᱟ ᱡᱚᱦᱚᱜ ᱠᱚᱫᱚ ᱱᱚᱰᱮᱱᱟᱜ ᱛᱤᱭᱳᱜ ᱵᱟᱲᱟ, ᱡᱚᱢ ᱵᱟᱲᱟᱭ ᱜᱮᱭᱟᱞᱮ᱾ ᱟᱫᱚ ᱱᱚᱰᱮ ᱢᱩᱱᱜᱟᱹ ᱟᱲᱟᱜ ᱤᱧ ᱤᱫᱤ ᱞᱟᱹᱜᱤᱫᱚᱜ᱾ ᱱᱚᱜᱼᱚᱭ ᱛᱟᱨᱟᱝ, ᱱᱚᱜᱼᱚᱭ ᱱᱚᱰᱮ ᱟᱲᱟᱜ ᱟᱠᱟᱱᱟ ᱫᱷᱟᱨᱟ᱾ ᱟᱨ ᱱᱚᱣᱟ ᱨᱮᱱᱟᱜ ᱫᱚ ᱵᱟᱹᱧ ᱤᱫᱤ ᱵᱟᱲᱟ ᱟᱠᱟᱫᱼᱟ ᱢᱤᱫ ᱫᱷᱟᱣ ᱦᱚᱸ, ᱟᱫᱚ ᱛᱮᱦᱮᱧ ᱜᱮ ᱤᱫᱤ ᱦᱩᱭᱩᱜ ᱠᱟᱱᱟ᱾ ᱟᱨ ᱥᱤᱵᱤᱞᱟ ᱪᱮ ᱱᱟᱦᱟᱜ ᱵᱟᱝᱟ, ᱚᱱᱟ ᱢᱩᱱᱜᱟᱹ ᱟᱲᱟᱜ ᱠᱚᱦᱚᱸ ᱪᱮ ᱡᱟᱦᱟᱱ ᱟᱲᱟᱜ ᱜᱮ, ᱚᱱᱟ ᱡᱟᱦᱟᱸ ᱫᱟᱨᱮ ᱨᱮ ᱵᱟᱢ ᱡᱚᱢ ᱪᱟᱨᱦᱟ ᱠᱟᱜᱼᱟ, ᱛᱚ ᱚᱱᱟ ᱨᱮᱱᱟᱜ ᱫᱚ ᱵᱟᱭ ᱥᱤᱵᱤᱞᱟ᱾ ᱟᱫᱚ ᱠᱚᱢ ᱫᱷᱟᱨᱟᱧ ᱤᱫᱤ ᱵᱤᱰᱟᱹᱜᱼᱟ, ᱥᱤᱵᱤᱞ ᱠᱷᱟᱱ ᱢᱟ ᱱᱟᱦᱟᱜ ᱴᱷᱤᱠ ᱜᱮᱭᱟ, ᱟᱨ ᱵᱟᱵᱚᱱ ᱡᱚᱢ ᱵᱟᱲᱟᱭᱮᱫ ᱫᱚ ᱡᱟᱦᱟᱸ ᱞᱮᱠᱟᱱᱟᱜ ᱜᱮ ᱥᱤᱵᱤᱞ ᱵᱚᱱ ᱜᱮᱭᱟ ᱥᱤᱵᱤᱞ ᱫᱚ᱾ ᱛᱚ ᱛᱤᱭᱳᱜ ᱞᱮᱜᱮ ᱱᱟᱦᱟᱜ ᱤᱧ, ᱦᱟᱱᱟ ᱯᱟᱥᱴᱟ ᱜᱮ ᱡᱟᱹᱥᱛᱤ ᱰᱟᱹᱨ ᱟᱠᱟᱱᱟ᱾ ᱟᱫᱚ ᱱᱚᱛᱮ ᱞᱤᱸᱰᱩᱨ ᱠᱟᱛᱮᱫ, ᱞᱤᱸᱰᱩᱨᱟᱹᱧ ᱦᱟᱸᱜ ᱱᱚᱛᱮ᱾ ᱛᱚ ᱛᱤᱭᱳᱜ ᱞᱮᱜᱤᱧ ᱛᱟᱵᱚ᱾ ᱟᱲᱟᱜ ᱫᱚ ᱱᱚᱜᱼᱚᱭ ᱛᱤᱭᱳᱜ ᱦᱩᱭ ᱠᱮᱜᱼᱟᱹᱧ, ᱱᱚᱜᱼᱚ ᱱᱚᱰᱮ ᱥᱟᱢᱵᱟᱣ ᱠᱟᱜᱼᱟᱹᱧ ᱵᱮᱜᱽ ᱨᱮ᱾ ᱯᱞᱟᱥᱴᱤᱠ ᱫᱚ ᱵᱟᱹᱧ ᱟᱹᱜᱩ ᱞᱮᱫᱼᱟ, ᱚᱱᱟ ᱦᱩᱰᱤᱧ ᱫᱷᱟᱨᱟ ᱵᱮᱜᱽ ᱢᱮᱱᱟᱜᱼᱟ ᱥᱮ, ᱟᱫᱚ ᱱᱚᱣᱟ ᱨᱮᱜᱮᱧ ᱥᱟᱢᱵᱟᱣ ᱠᱟᱜᱼᱟ᱾ ᱛᱚ ᱨᱩᱣᱟᱹᱲ ᱞᱮᱱ ᱜᱮᱵᱚᱱ᱾ ᱤᱥᱤᱱ ᱵᱟᱲᱟ ᱠᱚᱫᱚ ᱱᱚᱜᱼᱚᱭ ᱦᱩᱭᱱᱟ ᱛᱟᱵᱚ᱾ ᱟᱨ ᱱᱚᱛᱮ ᱨᱮ ᱱᱚᱜᱼᱚᱭ ᱢᱩᱱᱜᱟᱹ ᱟᱲᱟᱜ ᱤᱧ ᱠᱚᱨᱦᱟ ᱟᱠᱟᱜᱼᱟ᱾ ᱛᱮᱦᱮᱧ ᱫᱚ ᱢᱟᱹᱰᱤ ᱫᱟᱠᱟ ᱟᱠᱟᱜ ᱟᱹᱧ᱾ ᱱᱚᱛᱮ ᱨᱮ ᱱᱚᱜᱼᱚᱭ ᱫᱟᱠᱟ ᱫᱚ, ᱟᱨ ᱥᱟᱹᱨᱩ ᱟᱲᱟᱜ ᱠᱟᱹᱴᱤᱡ ᱤᱧ ᱨᱟᱥᱮ ᱧᱚᱜ ᱟᱠᱟᱜᱼᱟ᱾ ᱱᱚᱜᱼᱚᱭ ᱱᱚᱰᱮᱧ ᱫᱚᱦᱚ ᱟᱠᱟᱜᱼᱟ᱾ ᱛᱚ ᱛᱮᱦᱮᱧ ᱫᱚ ᱠᱟᱹᱴᱤᱡ ᱤᱧ ᱵᱷᱮᱜᱟᱨ ᱫᱷᱟᱨᱟᱧ ᱩᱛᱩ ᱟᱠᱟᱜᱼᱟ᱾ ᱵᱮᱸᱜᱟᱲ ᱟᱨ ᱵᱷᱩᱸᱰᱤᱧ ᱢᱮᱥᱟ ᱟᱠᱟᱜᱼᱟ᱾ ᱩᱱᱫᱤᱱ ᱫᱚ ᱛᱟᱦᱮᱱᱚᱜ ᱵᱤᱞᱟᱹᱛᱤ ᱥᱩᱢᱩᱝ ᱜᱤᱧ ᱢᱮᱥᱟᱣᱟᱜᱼᱟ᱾ ᱛᱚ ᱛᱮᱦᱮᱧ ᱫᱚ ᱵᱷᱩᱸᱰᱤ ᱟᱨ ᱵᱮᱸᱜᱟᱲᱤᱧ ᱢᱮᱥᱟ ᱧᱚᱜ ᱟᱠᱟᱜᱼᱟ᱾ ᱟᱨ ᱱᱚᱝᱠᱟ ᱫᱚ ᱱᱟᱦᱟᱜ ᱵᱟᱹᱧ ᱩᱛᱩ ᱵᱟᱲᱟ ᱟᱠᱟᱜᱼᱟ, ᱯᱷᱟᱥᱴ ᱴᱟᱭᱤᱢ ᱤᱧ ᱩᱛᱩᱭᱮᱫᱼᱟ ᱱᱟᱦᱟᱜ᱾ ᱟᱨ ᱡᱚᱢ ᱦᱚᱸ ᱵᱟᱹᱧ ᱡᱚᱢ ᱟᱠᱟᱜᱼᱟ ᱱᱚᱣᱟ ᱠᱚ ᱢᱮᱥᱟ ᱵᱟᱲᱟ ᱠᱟᱛᱮᱫ ᱫᱚ, ᱠᱷᱟᱹᱞᱤ ᱵᱤᱞᱟᱹᱛᱤ ᱢᱮᱥᱟ ᱠᱟᱛᱮᱫ ᱜᱤᱧ ᱡᱚᱢ ᱟᱠᱟᱜᱼᱟ᱾ ᱟᱫᱚ ᱚᱱᱟ ᱠᱷᱟᱹᱛᱤᱨ ᱛᱮᱦᱮᱧ ᱫᱚ ᱵᱮᱸᱜᱟᱲ ᱠᱚᱢ ᱫᱷᱟᱨᱟ ᱛᱟᱦᱮᱸ ᱠᱟᱱ ᱛᱟᱦᱮᱱᱟ, ᱟᱫᱚ ᱚᱱᱟᱧ ᱢᱮᱥᱟ ᱵᱤᱰᱟᱹᱣ ᱥᱮ ᱪᱮᱫ ᱞᱮᱠᱟ ᱵᱩᱡᱷᱟᱹᱜᱼᱟ᱾ ᱟᱫᱚ ᱵᱷᱤᱱᱟᱹ ᱵᱷᱤᱱᱤ ᱦᱳᱭ ᱚᱱᱠᱟ ᱢᱮᱥᱟ ᱥᱟᱱᱟ ᱡᱚᱢ ᱦᱚᱸ ᱫᱚᱨᱠᱟᱨ ᱠᱟᱱ ᱜᱮᱭᱟ᱾ ᱚᱱᱠᱟ ᱩᱛᱩ ᱠᱟᱛᱮᱫ ᱪᱮᱫ ᱞᱮᱠᱟ ᱵᱩᱡᱷᱟᱹᱜᱼᱟ, ᱛᱚ ᱤᱱᱟᱹ ᱫᱚ ᱵᱤᱰᱟᱹᱣ ᱠᱟᱜ ᱠᱷᱟᱱᱮᱢ ᱢᱮᱱᱟᱢ ᱥᱤᱵᱤᱞ ᱜᱮᱭᱟ, ᱚᱱᱠᱟᱭᱟᱢ᱾ ᱛᱚ ᱡᱟᱦᱟᱸ ᱛᱤᱥ ᱚᱱᱠᱟᱢ ᱩᱛᱩ ᱵᱟᱲᱟᱭᱟ᱾ ᱟᱫᱚ ᱚᱱᱟ ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚᱭ ᱱᱚᱝᱠᱟ ᱜᱮ ᱛᱟᱦᱮᱸ ᱠᱟᱱᱟ᱾ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱱᱟᱦᱟᱜ ᱞᱟᱹᱭ ᱯᱮ᱾ ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱥᱟᱵᱥᱠᱨᱟᱭᱤᱵ ᱠᱟᱜ ᱯᱮ᱾ ᱛᱚ ᱢᱩᱪᱟᱹᱫ ᱨᱮ ᱤᱧ ᱯᱟᱥᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾